Audio Jungle. Santali news channel ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱞᱮ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱫᱤᱥᱚᱢ ᱡᱟᱠᱟᱛ ᱠᱚᱨᱳᱱᱟ ᱪᱷᱟᱨᱟᱣ ᱠᱷᱟᱹᱛᱤᱨ ᱥᱟᱫᱷᱟᱨᱚᱱ ᱦᱚᱲ ᱠᱚ ᱱᱟᱡᱮᱦᱟᱞ ᱪᱟᱵᱟᱣ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱦᱚᱸ ᱵᱚᱛᱚᱨᱟᱱᱟᱜ ᱚᱵᱚᱥᱛᱷᱟ ᱜᱮ ᱧᱮᱞ ᱧᱟᱢᱚᱜ ᱠᱟᱱᱟ᱾ ᱫᱤᱱᱟᱹᱢ ᱜᱮ ᱵᱟᱹᱲᱛᱤ ᱪᱟᱞᱟᱜ ᱠᱟᱱᱟ ᱠᱚ ᱠᱚᱨᱳᱱᱟ ᱨᱩᱜᱤ, ᱥᱟᱶᱛᱮ ᱜᱚᱡ ᱦᱚᱲᱟᱜ ᱞᱮᱠᱷᱟ ᱦᱚᱸ ᱵᱟᱹᱲᱛᱤ ᱪᱟᱞᱟᱜ ᱠᱟᱱᱟ᱾ ᱱᱚᱝᱠᱟᱱ ᱚᱵᱚᱥᱛᱷᱟ ᱨᱮ ᱯᱚᱱᱚᱛ ᱥᱚᱨᱠᱟᱨᱟᱜ ᱥᱩᱨ ᱨᱮᱭ ᱛᱤᱸᱜᱩᱭᱮᱱᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ᱾ ᱯᱚᱱᱚᱛ ᱥᱚᱨᱠᱟᱨᱟᱜ ᱛᱨᱟᱱ ᱛᱚᱦᱚᱵᱤᱞ ᱨᱮ 50,000 ᱴᱟᱠᱟ ᱠᱚ ᱮᱢ ᱠᱮᱫᱟ ᱚᱱᱚᱞᱤᱭᱟᱹ ᱜᱟᱶᱛᱟ᱾ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱮᱱ ᱢᱟᱬᱛᱮ ᱥᱩᱛᱨᱮᱛ ᱢᱟᱱᱚᱛᱟᱱ ᱫᱤᱡᱚᱯᱚᱫᱚ ᱦᱟᱸᱥᱫᱟᱭ ᱞᱟᱹᱭ ᱟᱠᱟᱫᱟ, ᱱᱤᱛᱚᱜᱟᱜ ᱠᱚᱨᱳᱱᱟ ᱚᱵᱚᱥᱛᱷᱟ ᱨᱮ ᱯᱚᱱᱚᱛ ᱥᱚᱨᱠᱟᱨ ᱨᱮᱱ ᱦᱚᱲ ᱠᱚ ᱱᱟᱥᱮ ᱜᱚᱲᱚ ᱟᱠᱚ ᱞᱟᱹᱜᱤᱫ ᱜᱮ ᱯᱚᱱᱚᱛ ᱥᱚᱨᱠᱟᱨᱟᱜ ᱛᱨᱟᱱ ᱛᱚᱦᱚᱵᱤᱞ ᱨᱮ 50,000 ᱴᱟᱠᱟ ᱮᱢ ᱦᱩᱭ ᱮᱱᱟ᱾ ᱚᱱᱚᱞᱤᱭᱟᱹ ᱜᱟᱶᱛᱟ ᱨᱮᱱ ᱯᱚᱱᱚᱛ ᱯᱟᱨᱥᱮᱛ ᱢᱟᱱᱚᱛᱟᱱ ᱴᱤ ᱥᱤ ᱵᱟᱥᱠᱮᱭ ᱞᱟᱹᱭ ᱟᱠᱟᱫᱟ, ᱯᱟᱨᱚᱢᱮᱱ 15 ᱥᱮᱯᱴᱮᱢᱵᱚᱨ ᱥᱮ 15 ᱥᱮᱯᱴᱮᱢᱵᱚᱨ ᱦᱤᱞᱳᱜ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱯᱟᱦᱴᱟ ᱠᱷᱚᱱ ᱢᱩᱠᱠᱷᱚᱢᱚᱱᱛᱨᱤᱭᱟᱜ ᱠᱳᱨᱳᱱᱟ ᱨᱤᱞᱤᱯᱷ ᱯᱷᱟᱱᱰ ᱥᱮ ᱯᱚᱪᱷᱤᱢ ᱵᱟᱝᱞᱟ ᱥᱚᱨᱠᱟᱨᱟᱜ ᱠᱳᱨᱳᱱᱟ ᱨᱤᱞᱤᱯᱷ ᱯᱷᱟᱱᱰ ᱨᱮ ᱟᱞᱮ ᱥᱟᱱᱟᱢ ᱚᱱᱚᱞᱤᱭᱟᱹ ᱚᱱᱚᱬᱦᱤᱭᱟᱹ ᱠᱚᱣᱟᱜ ᱜᱚᱲᱚ ᱥᱚᱯᱚᱦᱚᱫ ᱛᱮ ᱥᱚᱨᱠᱟᱨᱟᱜ ᱨᱤᱞᱤᱯᱷ ᱯᱷᱟᱱᱰ ᱨᱮ 50,000 ᱴᱟᱠᱟ ᱞᱮ ᱡᱚᱢᱟ ᱠᱮᱫᱟ ᱱᱮᱴ ᱵᱮᱝᱠᱤᱝ ᱛᱟᱞᱟᱛᱮ᱾ ᱱᱚᱣᱟ ᱴᱟᱠᱟ ᱧᱟᱢ ᱠᱟᱛᱮ ᱥᱚᱨᱠᱟᱨ ᱠᱳᱨᱳᱱᱟ ᱛᱮ ᱜᱷᱟᱭᱮᱞ ᱦᱚᱪᱚᱜ ᱠᱟᱱ ᱟᱵᱚ ᱯᱚᱪᱷᱤᱢ ᱵᱟᱝᱞᱟ ᱨᱮᱱ ᱦᱚᱲ ᱠᱚ ᱫᱷᱟᱨᱮ ᱨᱮ ᱛᱤᱸᱜᱩᱱᱟ ᱥᱮ ᱯᱟᱥ ᱨᱮ ᱛᱤᱸᱜᱩᱱᱟᱭ᱾ ᱟᱨ ᱡᱟᱦᱟᱸᱭ ᱚᱱᱚᱞᱤᱭᱟᱹ ᱚᱱᱚᱬᱦᱤᱭᱟᱹ ᱱᱚᱣᱟ ᱴᱟᱠᱟ ᱠᱳᱨᱳᱱᱟ ᱨᱤᱞᱤᱯᱷ ᱯᱷᱟᱱᱰ ᱨᱮ ᱮᱢ ᱦᱚᱪᱚ ᱨᱮ ᱜᱚᱲᱚ ᱥᱚᱯᱚᱦᱚᱫ ᱠᱚ ᱮᱢ ᱟᱠᱟᱫᱟ, ᱩᱱᱠᱩ ᱥᱟᱱᱟᱢ ᱚᱱᱚᱞᱤᱭᱟᱹ ᱚᱱᱚᱬᱦᱤᱭᱟᱹ ᱟᱨ ᱯᱟᱹᱨᱥᱤ ᱥᱟᱶᱦᱮᱫ ᱫᱩᱞᱟᱹᱲᱤᱭᱟᱹ ᱠᱚ ᱟᱞᱮ ᱯᱟᱦᱴᱟ ᱠᱷᱚᱱ ᱟᱹᱰᱤ ᱟᱹᱰᱤ ᱢᱟᱱᱚᱛ ᱡᱚᱦᱟᱨ ᱟᱨ ᱜᱩᱱ ᱢᱟᱱᱟᱣ ᱥᱟᱨᱦᱟᱣ ᱞᱮ ᱵᱟᱲᱟᱭ ᱦᱚᱪᱚᱭᱮᱫ ᱠᱚᱣᱟ᱾ ᱥᱟᱶ ᱥᱟᱶᱛᱮ ᱟᱞᱮ ᱞᱮ ᱟᱥᱚᱜ ᱠᱟᱱᱟ, ᱟᱞᱮᱭᱟᱜ ᱱᱚᱣᱟ ᱜᱚᱲᱚ ᱯᱚᱪᱷᱤᱢ ᱵᱟᱝᱞᱟ ᱥᱚᱨᱠᱟᱨᱟᱜ ᱠᱟᱹᱢᱤ ᱨᱮ ᱞᱟᱜᱟᱜᱼᱟ᱾ ᱟᱨ ᱡᱟᱹᱱᱤᱡ ᱠᱷᱟᱱ ᱡᱟᱦᱟᱸᱭ ᱠᱚ ᱠᱳᱨᱳᱱᱟ ᱛᱮ ᱜᱷᱟᱭᱮᱞ ᱦᱚᱪᱚᱜ ᱠᱟᱱ ᱦᱚᱲ ᱠᱚ, ᱩᱱᱠᱩ ᱠᱟᱹᱴᱤᱡ ᱨᱮᱦᱚᱸ ᱟᱡ ᱜᱚᱲᱚ ᱥᱚᱯᱚᱦᱚᱫ ᱮᱢᱟ ᱠᱚᱣᱟ᱾ ᱚᱱᱟ ᱟᱸᱥ ᱟᱨ ᱯᱟᱹᱛᱭᱟᱹᱣ ᱟᱞᱮ ᱥᱚᱨᱠᱟᱨ ᱴᱷᱮᱱ ᱞᱮ ᱫᱚᱦᱚᱭᱮᱫᱟ᱾ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱭᱟᱜ ᱨᱟᱭᱯᱩᱨ ᱵᱞᱚᱠ ᱢᱚᱱᱰᱚᱞ ᱠᱩᱞᱦᱤ ᱢᱳᱲ ᱨᱮ ᱪᱷᱟᱹᱛᱤᱠ ᱦᱚᱛᱮᱛᱮ 30 ᱥᱮᱨᱢᱟ ᱢᱟᱲᱟᱝ ᱠᱷᱚᱱ ᱫᱚᱠᱷᱚᱞ ᱟᱹᱜᱩ ᱟᱠᱟᱱ ᱥᱟᱱᱛᱟᱲ ᱦᱚᱯᱚᱱᱟᱜ ᱡᱩᱢᱤ ᱠᱚ ᱨᱟᱪᱟᱜ ᱪᱷᱟᱲᱟᱣ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱠᱷᱚᱵᱚᱨ ᱨᱮ ᱵᱟᱲᱟᱭ ᱠᱟᱱᱟ, ᱨᱟᱭᱯᱩᱨ ᱵᱞᱚᱠ ᱰᱩᱢᱩᱨᱤᱭᱟᱹ ᱟᱛᱳ ᱨᱮᱱ ᱥᱤᱫᱟᱹᱢ ᱴᱩᱰᱩ 15 ᱥᱮᱨᱢᱟ ᱞᱟᱹᱜᱤᱫ ᱞᱤᱡ ᱮ ᱮᱢᱟᱫᱮ ᱛᱟᱦᱮᱱᱟ ᱢᱚᱱᱰᱚᱞ ᱠᱩᱞᱦᱤ ᱟᱛᱳ ᱨᱮᱱ ᱟᱥᱤᱥ ᱢᱳᱫᱚᱠ᱾ ᱚᱱᱟ ᱛᱟᱭᱚᱢ ᱥᱤᱫᱟᱹᱢ ᱵᱟᱹᱵᱩᱭ ᱜᱚᱡ ᱮᱱ ᱠᱷᱟᱱ ᱟᱨᱦᱚᱸ 99 ᱥᱮᱨᱢᱟ ᱨᱮᱭᱟᱜ ᱞᱤᱡ ᱮ ᱵᱮᱱᱟᱣ ᱡᱚᱝ ᱟᱱᱟ᱾ ᱢᱮᱱᱠᱷᱟᱱ ᱞᱤᱡ ᱧᱩᱛᱩᱢ ᱪᱟᱸᱫᱚᱠᱤᱭᱟᱹ ᱵᱷᱟᱲᱟ ᱫᱚ ᱵᱟᱝ ᱠᱚ ᱧᱟᱢᱮᱫ ᱛᱟᱦᱮᱱᱟ ᱥᱤᱫᱟᱹᱢ ᱵᱟᱹᱵᱩ ᱜᱷᱟᱨᱚᱸᱡᱽ ᱨᱮᱱ ᱦᱚᱲ ᱠᱚ᱾ ᱟᱠᱚᱣᱟᱜ ᱟᱱᱟᱴ ᱮᱴᱠᱮᱴᱚᱬᱮ ᱨᱮᱭᱟᱜ ᱠᱟᱛᱷᱟ ᱢᱟᱹᱡᱷᱤ ᱯᱟᱨᱜᱟᱱᱟ ᱴᱷᱮᱱ ᱠᱚ ᱞᱟᱹᱭ ᱠᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱟᱭᱯᱩᱨ ᱢᱩᱞᱩᱠ ᱦᱚᱸ ᱛᱩᱨᱟᱹᱛ ᱮᱠᱥᱚᱱ ᱦᱟᱛᱟᱣ ᱛᱩᱞᱩᱡ ᱦᱚᱞᱟ ᱜᱮ ᱱᱟᱭ ᱱᱟᱯᱟᱭ ᱛᱮᱜᱮ ᱚᱱᱟ ᱡᱩᱢᱤ ᱫᱚ ᱧᱟᱢ ᱨᱩᱣᱟᱹᱲ ᱦᱚᱪᱚ ᱠᱮᱫ ᱠᱚᱣᱟ᱾ ᱚᱱᱟ ᱠᱟᱹᱢᱤ ᱦᱚᱨᱟ ᱨᱮ ᱥᱮᱞᱮᱫ ᱠᱚ ᱛᱟᱦᱮᱸ ᱠᱟᱱᱟ ᱢᱟᱱᱚᱛᱟᱱ ᱵᱤᱯᱞᱚᱵ ᱥᱚᱨᱮᱱ, ᱵᱟᱵᱩᱞᱟᱞ ᱵᱟᱥᱠᱮ, ᱚᱨᱠᱚ ᱢᱟᱱᱰᱤ, ᱪᱚᱨᱚᱱ ᱦᱮᱢᱵᱨᱚᱢ, ᱫᱩᱨᱞᱚᱵ ᱠᱤᱥᱠᱩ ᱮᱢᱟᱱ ᱮᱢᱟᱱ᱾ ᱥᱤᱫᱩ ᱠᱟᱹᱱᱦᱩ ᱵᱤᱨᱥᱟ ᱵᱤᱨ᱾ ᱵᱟᱵᱚᱱ ᱛᱟᱦᱮᱱ ᱡᱟᱹᱯᱤᱫ ᱛᱮ᱾ ᱡᱚᱦᱟᱨ ᱜᱮ᱾ ᱛᱮᱦᱮᱧ ᱨᱟᱭᱯᱩᱨ ᱢᱩᱞᱩᱠ ᱨᱮᱭᱟᱜ ᱱᱚᱣᱟ ᱡᱟᱱᱰᱟᱸᱜᱟ ᱯᱤᱲ ᱟᱣᱛᱟ ᱨᱮ ᱢᱮᱱᱟᱜ ᱰᱩᱢᱩᱨᱤᱭᱟᱹ ᱟᱛᱳ ᱨᱮᱱ ᱢᱤᱫ ᱢᱟᱹᱡᱷᱤ ᱦᱚᱯᱚᱱᱟᱜ ᱡᱟᱭᱜᱟ, ᱟᱭᱟᱜ ᱨᱮᱠᱚᱨᱰ ᱵᱷᱩᱠᱛᱚ ᱡᱟᱦᱟᱸ ᱡᱟᱭᱜᱟ, ᱚᱱᱟ ᱡᱟᱭᱜᱟ ᱨᱮ ᱢᱤᱫ ᱪᱷᱟᱹᱛᱤᱠ ᱡᱟᱹᱛᱤ ᱫᱤᱨᱜᱷᱚ ᱫᱤᱱ ᱫᱷᱚᱨᱮ ᱱᱚᱰᱮ ᱡᱚᱵᱚᱨ ᱫᱚᱠᱷᱚᱞᱮ ᱛᱟᱦᱮᱸ ᱠᱟᱱᱟᱭ᱾ ᱵᱟᱨ ᱵᱟᱨ ᱟᱞᱟᱯ ᱟᱞᱳᱪᱚᱱᱟ ᱦᱩᱭ ᱠᱟᱱᱟ, ᱵᱟᱨ ᱵᱟᱨ ᱩᱱᱤ ᱥᱟᱞᱟᱜ ᱫᱩᱲᱩᱵ ᱛᱤᱸᱜᱩ ᱦᱩᱭ ᱠᱟᱱᱟ᱾ ᱱᱚᱰᱮ ᱨᱮᱱ ᱵᱮᱵᱽᱥᱟᱭᱤ ᱥᱚᱢᱤᱛᱤ ᱠᱚ ᱟᱞᱳᱪᱚᱱᱟ ᱟᱠᱟᱫᱟ, ᱩᱱᱤ ᱱᱚᱰᱮ ᱠᱷᱚᱱ ᱨᱟᱠᱟᱵ ᱞᱟᱹᱭ ᱦᱩᱭ ᱠᱟᱱᱟ, ᱵᱟᱭ ᱦᱟᱛᱟᱣ ᱟᱠᱟᱫᱟ᱾ ᱱᱚᱣᱟ ᱤᱫᱤ ᱠᱟᱛᱮ 15 ᱫᱤᱱ, 5 ᱢᱟᱦᱟ, 20 ᱫᱤᱱ, ᱢᱤᱫ ᱪᱟᱸᱫᱚ ᱱᱚᱝᱠᱟ ᱥᱚᱢᱚᱭ ᱮᱢ ᱦᱩᱭ ᱞᱮᱱᱟ, ᱩᱱᱤ ᱢᱮᱱᱠᱷᱟᱱ ᱵᱟᱭ ᱦᱟᱛᱟᱣ ᱟᱠᱟᱫᱟ᱾ ᱚᱱᱟ ᱥᱟᱶᱛᱮ ᱡᱚᱛᱚ ᱠᱷᱚᱱ ᱟᱨᱚ ᱢᱟᱨᱟᱝ ᱠᱟᱛᱷᱟ ᱫᱚ ᱱᱚᱣᱟ ᱠᱟᱱᱟ, ᱱᱚᱣᱟ ᱡᱟᱭᱜᱟ ᱨᱮᱱᱟᱜ ᱢᱤᱫᱴᱟᱝ ᱡᱟᱞ ᱞᱤᱡ ᱯᱚᱛᱨᱚ ᱩᱱᱤ ᱵᱮᱱᱟᱣ ᱞᱮᱫᱟᱭ᱾ ᱱᱚᱝᱠᱟ ᱠᱟᱛᱮ ᱟᱵᱚ ᱟᱹᱫᱤᱵᱟᱹᱥᱤ ᱠᱚᱣᱟᱜ ᱡᱟᱭᱜᱟ, ᱟᱵᱚ ᱥᱟᱱᱛᱟᱲ ᱠᱚᱣᱟᱜ ᱡᱟᱭᱜᱟ ᱵᱮᱫᱚᱠᱷᱚᱞᱚᱜ ᱠᱟᱱᱟ᱾ ᱱᱚᱝᱠᱟᱱ ᱢᱩᱦᱤᱢ ᱚᱠᱛᱚ ᱨᱮ ᱛᱤᱸᱜᱩ ᱠᱟᱛᱮ ᱛᱮᱦᱮᱧ ᱨᱟᱭᱯᱩᱨ ᱢᱩᱞᱩᱠ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱱᱚᱰᱮ ᱟᱵᱚ ᱟᱹᱫᱤᱵᱟᱹᱥᱤ ᱜᱟᱛᱟᱠ ᱨᱮᱱ ᱵᱷᱩᱢᱤᱡᱽ ᱵᱚᱭᱦᱟ ᱛᱟᱠᱚ ᱥᱟᱱᱟᱢ ᱠᱚ ᱢᱤᱫ ᱠᱟᱛᱮ ᱛᱮᱦᱮᱧ ᱱᱚᱣᱟ ᱡᱟᱭᱜᱟ ᱫᱚᱠᱷᱚᱞ ᱨᱩᱣᱟᱹᱲ ᱦᱩᱭᱱᱟ᱾ ᱛᱮᱦᱮᱧ ᱱᱚᱣᱟ ᱡᱟᱭᱜᱟ ᱱᱚᱣᱟ ᱠᱷᱟᱹᱛᱤᱨ ᱫᱚᱠᱷᱚᱞ ᱨᱩᱣᱟᱹᱲ ᱦᱩᱭᱱᱟ, ᱫᱟᱨᱟᱠᱟᱱ ᱫᱤᱱ ᱨᱮ ᱱᱚᱣᱟ ᱮᱞᱟᱠᱟ ᱨᱮ ᱡᱟᱦᱟᱸ ᱛᱤᱱᱟᱹᱜ ᱡᱟᱭᱜᱟ ᱱᱚᱝᱠᱟ ᱞᱤᱡ ᱢᱮᱱᱟᱜᱼᱟ, ᱚᱱᱟ ᱠᱚᱦᱚᱸ ᱠᱷᱳᱡᱽ ᱠᱷᱚᱵᱚᱨ ᱨᱮ ᱫᱚᱦᱚᱭ ᱛᱟᱵᱚᱱ ᱯᱮ, ᱡᱟᱦᱟᱸᱭ ᱠᱚ ᱞᱤᱡ ᱯᱮ ᱮᱢ ᱟᱠᱟᱫ ᱛᱟᱵᱚᱱᱟ᱾ ᱚᱱᱟ ᱥᱟᱶᱛᱮ ᱱᱚᱣᱟ ᱡᱟᱭᱜᱟ ᱨᱮ ᱱᱚᱣᱟ ᱟᱹᱫᱤᱵᱟᱹᱥᱤ ᱠᱚᱣᱟᱜ ᱡᱟᱭᱜᱟ ᱪᱮᱛᱟᱱ ᱨᱮ ᱮᱴᱟᱜ ᱟᱞᱚ ᱠᱚ ᱨᱟᱡᱽ ᱫᱟᱲᱮᱭᱟᱜ ᱢᱟ, ᱮᱴᱟᱜ ᱟᱞᱚ ᱠᱚ ᱫᱚᱠᱷᱚᱞ ᱫᱟᱲᱮᱭᱟᱜ ᱢᱟ, ᱱᱚᱣᱟ ᱠᱚ ᱟᱵᱚ ᱛᱩᱱᱠᱷᱤ ᱛᱚᱞᱟᱥ ᱦᱩᱭᱩᱜ ᱛᱟᱵᱚᱱᱟ᱾ ᱟᱨ ᱛᱮᱦᱮᱧᱟᱜ ᱱᱚᱝᱠᱟᱱ ᱡᱟᱦᱟᱸ ᱡᱩᱢᱤᱫ ᱫᱟᱲᱮ ᱛᱮ ᱱᱚᱣᱟ ᱡᱟᱭᱜᱟ ᱵᱚ ᱫᱚᱠᱷᱚᱞ ᱨᱩᱣᱟᱹᱲ ᱠᱮᱫᱟ, ᱱᱚᱣᱟ ᱟᱹᱫᱤᱵᱟᱹᱥᱤ ᱠᱚᱣᱟᱜ ᱡᱟᱭᱜᱟ, ᱟᱵᱚᱣᱟᱜ ᱵᱩᱱᱤᱭᱟᱹᱫᱤ ᱡᱟᱭᱜᱟ ᱵᱚ ᱫᱚᱠᱷᱚᱞ ᱨᱩᱣᱟᱹᱲ ᱠᱮᱫᱟ, ᱱᱚᱣᱟ ᱟᱵᱚ ᱡᱩᱢᱤᱫ ᱠᱟᱛᱮ ᱡᱟᱦᱟᱸ ᱵᱚᱱ ᱫᱚᱠᱷᱚᱞ ᱠᱮᱫᱟ, ᱱᱚᱣᱟ ᱞᱟᱹᱜᱤᱫ ᱵᱟᱸᱠᱩᱲᱟ ᱡᱮᱞᱟ ᱢᱚᱦᱚᱞ ᱠᱷᱚᱱ ᱤᱧ ᱱᱚᱣᱟ ᱨᱟᱭᱯᱩᱨ ᱢᱩᱞᱩᱠ ᱨᱮᱱ ᱥᱟᱱᱟᱢ ᱠᱚ, ᱱᱚᱰᱮ ᱵᱷᱩᱢᱤᱡ ᱵᱚᱭᱦᱟ ᱛᱟᱠᱚ, ᱥᱟᱱᱟᱢ ᱠᱚ ᱤᱧ ᱥᱟᱨᱦᱟᱣ ᱡᱚᱦᱟᱨᱤᱧ ᱪᱟᱞ ᱟᱯᱮ ᱠᱟᱱᱟ᱾ ᱟᱨ ᱫᱟᱨᱟᱭ ᱠᱟᱱ ᱫᱤᱱ ᱨᱮ ᱱᱚᱝᱠᱟ ᱜᱮ ᱡᱟᱦᱟᱸ ᱨᱮᱜᱮ ᱡᱟᱦᱟᱸ ᱨᱮᱜᱮ ᱟᱹᱫᱤᱵᱟᱹᱥᱤ ᱠᱚᱣᱟᱜ ᱮᱴᱠᱮᱴᱚᱬᱮ ᱥᱤᱨᱡᱟᱹᱜᱼᱟ, ᱡᱟᱦᱟᱸ ᱨᱮᱜᱮ ᱡᱟᱦᱟᱸ ᱨᱮᱜᱮ ᱟᱹᱫᱤᱵᱟᱹᱥᱤ ᱠᱚᱣᱟᱜ ᱡᱟᱭᱜᱟ ᱫᱚᱠᱷᱚᱞ ᱨᱮ ᱢᱮᱱᱟᱜᱼᱟ, ᱱᱚᱣᱟ ᱮᱞᱟᱠᱟ ᱨᱮ ᱡᱩᱫᱤ ᱟᱨᱚ ᱚᱱᱠᱟᱱ ᱡᱟᱭᱜᱟ ᱫᱚᱠᱷᱚᱞ ᱢᱮᱱᱟᱜᱼᱟ, ᱛᱮᱦᱮᱧ ᱟᱵᱚ ᱡᱩᱢᱤᱫ ᱠᱟᱛᱮᱫ ᱚᱱᱟ ᱠᱚ ᱡᱟᱭᱜᱟ ᱩᱫᱽᱫᱷᱟᱹᱨ ᱦᱩᱭᱩᱜ ᱛᱟᱵᱚᱱᱟ᱾ ᱥᱟᱱᱟᱢ ᱠᱚᱵᱚ ᱫᱟᱹᱲ ᱥᱩᱨᱩᱜᱼᱟ᱾ ᱛᱮᱦᱮᱧ ᱢᱟ ᱛᱟᱦᱞᱮ ᱤᱧ ᱤᱧᱟᱹᱜ ᱯᱟᱦᱴᱟ ᱠᱷᱚᱱ ᱱᱚᱣᱟ ᱞᱟᱭᱤᱵᱷ ᱱᱚᱰᱮ ᱜᱤᱧ ᱢᱩᱪᱟᱹᱫ ᱠᱮᱫᱟ᱾ ᱛᱮᱦᱮᱧ ᱟᱵᱚ ᱛᱟᱞᱟᱨᱮ ᱢᱮᱱᱟᱭᱟ ᱵᱷᱩᱢᱤᱡ ᱵᱚᱭᱦᱟ ᱟᱵᱚᱨᱮᱱ ᱛᱚᱯᱚᱱ ᱠᱩᱢᱟᱨ ᱥᱚᱨᱫᱟᱨ, ᱟᱨ ᱛᱮᱦᱮᱧ ᱩᱱᱤ ᱟᱵᱚ ᱠᱚ ᱛᱟᱞᱟᱨᱮ ᱱᱚᱣᱟ ᱤᱫᱤ ᱠᱟᱛᱮ ᱢᱤᱫ ᱵᱟᱨ ᱠᱟᱛᱷᱟᱭ ᱞᱟᱹᱭ ᱛᱟᱵᱚᱱᱟ᱾ ᱡᱚᱦᱟᱨ᱾ আমরা আজকে মণ্ডলকুলি মোড় সংলগ্ন আমাদের, কি মান্ডি? সিদাম মান্ডি। সিদাম মান্ডির, স্বর্গীয় সিদাম মান্ডির রেকর্ডভুক্ত জমি, যা কোনো একজন জনৈক বাঙালি সম্প্রদায় ব্যবসার খাতিরে নিয়েছিলেন লিজ হিসাবে, কিন্তু সেই লিজটাকে জাল করা হয়েছে আরও দীর্ঘ সময় ধরে, যে কারণে যা অবৈধ এবং আইন বিরুদ্ধ। আজকে আমরা ভারত জাকাত মাঝি পারগানা সহ ভারতীয় আদিবাসী ভূমিজ সমাজের পক্ষে আমরা একজোট হই এবং সেই জায়গাটাই রেকর্ডভুক্ত মালিক সিদাম মান্ডির পরিবারকে আমরা সেই জায়গাটা আজকে দখলমুক্ত করেছি। বক্তব্য এটাই বলবো যে আমাদের পশ্চিমবঙ্গ সহ অন্যান্য অঞ্চলগুলিতে এই রকম আদিবাসীদের জায়গাগুলিকে যারা যে সমস্ত ব্যবসায়ী বন্ধুদেরকে দেওয়া হয়েছে লিজ হিসাবে, আপনারা দেখুন সেই জায়গাগুলো ঠিকঠাক আছে কিনা। আর এটাই বার্তা দিব যে লিজ কোনো বাঙালিকে না দিয়ে, প্রয়োজন যদি হয় ছাগল বাঁধার গোয়াল করা হোক, গরু বাঁধার গোয়াল করা হোক, কিন্তু বিশ্বাস করে কাউকে কিন্তু দেওয়া যায় না বা দেওয়া উচিত নয়। এটা আমরা হাড়ে হাড়ে বুঝতে পারছি। আর এই যে এটা সম্ভব হয়েছে কি, আজকে ভারত জাকাত মাঝি পারগানা, ভারতীয় আদিবাসী ভূমিজ সমাজ এবং অন্যান্য আদিবাসী সংগঠনগুলো যে শক্তি সঞ্চয় করে এর বিরোধিতা করেছে। আমরা আগামী দিনে অন্যান্য এলাকাগুলোতেও চাইছি যে সেই সমস্ত আমাদের যে সমস্ত আদিবাসী ভাই বোনেরা আছে, আদিবাসী সংগঠনগুলো আছে, তারা যেন শক্তি সঞ্চয় করে, হাত এক করে এবং নিজেদের আদিবাসী একতাকে শক্তিশালী করে এই সমস্ত জায়গাগুলো সহ অন্যান্য ঝামেলাগুলো আমরা যাতে মেটাতে পারি, খুব সহজে মেটাতে পারি, সেই জন্য আদিবাসীদের মধ্যে একতা প্রয়োজন আছে। এটা মনে রাখা দরকার, এটা ভেবেই আগামী দিনে পদক্ষেপ নেওয়া দরকার। এটা মনে করেই আমি সবাইকে আবার একবার জোহার জানিয়ে আমার এই ছোট্ট বক্তব্য এখানে শেষ করছি। ᱱᱚᱣᱟ ᱛᱟᱭᱚᱢ ᱟᱵᱚ ᱠᱚ ᱛᱟᱞᱟᱨᱮ ᱢᱮᱱᱟᱭᱟ ᱨᱟᱭᱯᱩᱨ ᱢᱩᱞᱩᱠ ᱯᱟᱨᱜᱟᱱᱟ ᱵᱟᱵᱟ ᱢᱟᱱᱚᱛᱟᱱ ᱵᱟᱵᱩᱞᱟᱞ ᱵᱟᱥᱠᱮ ᱜᱚᱢᱠᱮ᱾ ᱩᱱᱤ ᱦᱚᱸ ᱛᱮᱦᱮᱧᱟᱜ ᱡᱟᱦᱟᱸ ᱡᱩᱢᱤᱫ ᱞᱟᱹᱲᱦᱟᱹᱭ, ᱱᱚᱣᱟ ᱤᱫᱤ ᱠᱟᱛᱮ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱞᱟᱹᱭᱤᱧ ᱢᱮᱛᱟᱭᱟ᱾ ᱥᱟᱱᱟᱢ ᱠᱚ ᱡᱚᱦᱟᱨ᱾ ᱟᱵᱚ ᱵᱚᱱ ᱵᱟᱲᱟᱭ ᱠᱮᱫᱟ ᱡᱮ ᱟᱵᱚ ᱢᱚᱱᱰᱚᱞ ᱠᱩᱞᱤ ᱢᱳᱲ ᱟᱵᱚ ᱟᱹᱫᱤᱵᱟᱹᱥᱤ ᱜᱟᱛᱟᱠ ᱥᱮ ᱠᱷᱮᱨᱣᱟᱲ ᱨᱮᱱ ᱢᱤᱫᱴᱟᱝ ᱛᱷᱚᱠ ᱨᱮᱱ ᱟᱵᱚᱨᱮᱱ ᱡᱟᱦᱟᱸᱭ ᱢᱟᱹᱱᱢᱤᱭᱟᱜ ᱦᱟᱥᱟ ᱫᱚᱠᱷᱚᱞ ᱮᱱᱟ, ᱫᱚᱠᱷᱚᱞ ᱞᱮᱫᱟ ᱠᱚ ᱮᱴᱟᱜ ᱪᱷᱟᱹᱛᱤᱠ ᱠᱚ᱾ ᱚᱱᱟ ᱦᱟᱛᱟᱣ ᱨᱩᱣᱟᱹᱲ ᱦᱩᱭᱱᱟ ᱱᱤᱭᱟᱹ ᱠᱟᱨᱚᱱ ᱛᱮ ᱡᱮ ᱩᱱᱤ ᱵᱟᱝᱢᱟ ᱞᱤᱡ ᱮ ᱮᱢ ᱞᱮᱫ ᱛᱟᱦᱮᱸᱫ᱾ ᱚᱱᱟ ᱞᱤᱡ ᱫᱚ ᱦᱩᱭᱩᱜ ᱠᱟᱱᱟ ᱵᱮᱱᱟᱢᱤ ᱞᱤᱡ, ᱡᱟᱞᱤᱭᱟᱛᱤ ᱞᱤᱡ᱾ ᱡᱟᱦᱟᱸ ᱞᱤᱡ ᱨᱮᱱᱟᱜ ᱯᱨᱤᱢᱤᱭᱟᱢ ᱡᱟᱦᱟᱸ ᱠᱚ ᱢᱮᱛᱟᱜ ᱠᱟᱱᱟ, ᱢᱟᱥᱮ ᱢᱟᱥᱮ ᱢᱤᱫᱴᱮᱱ ᱵᱷᱟᱛᱟ, ᱚᱱᱟ ᱵᱷᱟᱛᱟ ᱦᱚᱸ ᱴᱷᱤᱠ ᱢᱚᱛᱚ ᱵᱟᱭ ᱮᱢ ᱛᱟᱦᱮᱸᱫ᱾ ᱡᱟᱦᱟᱸ ᱫᱚ ᱮᱲᱮ ᱠᱟᱛᱮ ᱚᱱᱟ ᱵᱷᱳᱜᱽ ᱫᱚᱠᱷᱚᱞᱮᱫ ᱛᱟᱦᱮᱸᱫ, ᱡᱟᱦᱟᱸ ᱵᱷᱳᱜᱽ ᱫᱚᱠᱷᱚᱞ ᱫᱚᱠᱚ ᱢᱮᱛᱟᱜ ᱠᱟᱱᱟ ᱡᱚᱵᱚᱨᱫᱚᱝ, ᱡᱚᱵᱚᱨᱫᱚᱝ ᱫᱚᱠᱷᱚᱞ ᱠᱟᱛᱮ ᱩᱱᱤ ᱟᱭᱟᱜ ᱜᱟᱭᱮᱨ ᱡᱳᱨ ᱛᱮ ᱪᱟᱞᱟᱜ ᱠᱟᱱ ᱛᱟᱦᱮᱸᱫ᱾ ᱚᱱᱟᱛᱮ ᱟᱞᱮ ᱨᱟᱭᱯᱩᱨ ᱢᱩᱞᱩᱠ ᱞᱮ ᱵᱟᱲᱟᱭ ᱧᱟᱢ ᱠᱮᱫᱟ ᱡᱮ ᱱᱚᱰᱮᱱᱟᱜ ᱮᱠᱪᱩᱭᱮᱞᱤ ᱡᱟᱦᱟᱸ ᱨᱟᱭᱚᱛᱤ ᱥᱚᱛᱛᱚ ᱡᱟᱦᱟᱸ ᱢᱮᱱᱟᱜ ᱛᱟᱭᱟ, ᱩᱱᱤ ᱵᱟᱵᱟ ᱦᱚᱲ ᱥᱮ ᱟᱭᱳ ᱦᱚᱲ ᱛᱮᱦᱮᱧ ᱩᱱᱠᱩ ᱚᱱᱟ ᱦᱟᱥᱟ ᱡᱩᱢᱤ ᱠᱷᱚᱱᱟᱜ ᱠᱚ ᱩᱪᱪᱷᱮᱫᱚᱜ ᱠᱟᱱᱟ᱾ ᱫᱮ ᱟᱵᱚ ᱥᱟᱱᱟᱢ ᱠᱚ ᱢᱩᱞᱩᱠ ᱨᱮᱱ ᱯᱤᱲ ᱯᱟᱨᱜᱟᱱᱟ ᱛᱟᱠᱚ, ᱟᱵᱚᱨᱮᱱ ᱟᱹᱫᱤᱵᱟᱹᱥᱤ ᱵᱷᱩᱢᱤᱡᱽ ᱢᱩᱱᱰᱟ ᱠᱚᱞᱭᱟᱱ ᱥᱚᱢᱤᱛᱤ ᱨᱮᱱ ᱵᱚᱭᱦᱟ ᱛᱟᱠᱚ, ᱟᱵᱚᱨᱮᱱ ᱠᱚᱲᱟ ᱥᱚᱢᱟᱡᱽ ᱠᱚᱞᱭᱟᱱ ᱥᱚᱢᱤᱛᱤ ᱨᱮᱱ ᱵᱚᱭᱦᱟ ᱛᱟᱠᱚ, ᱥᱟᱱᱟᱢ ᱠᱚ ᱡᱩᱢᱤᱫ ᱠᱟᱛᱮ ᱛᱮᱦᱮᱧᱟᱜ ᱡᱟᱦᱟᱸ ᱱᱚᱜᱼᱚ ᱱᱟ ᱱᱩᱠᱩ ᱪᱷᱟᱹᱛᱤᱠ ᱴᱷᱮᱱ ᱠᱷᱚᱱᱟᱜ ᱡᱟᱦᱟᱸ ᱦᱟᱥᱟ ᱡᱟᱦᱟᱸ ᱫᱚ ᱪᱟᱞᱟᱜ ᱠᱟᱱ ᱛᱟᱦᱮᱸᱫ, ᱚᱱᱟ ᱧᱟᱢ ᱨᱩᱣᱟᱹᱲ ᱦᱩᱭᱱᱟ᱾ ᱢᱮᱱᱠᱷᱟᱱ ᱟᱹᱰᱤ ᱥᱟᱱᱛᱤ ᱥᱤᱝᱠᱷᱚᱞ ᱵᱷᱟᱵᱽᱛᱮ ᱧᱟᱢ ᱨᱩᱣᱟᱹᱲ ᱮᱱᱟ᱾ ᱱᱚᱰᱮ ᱫᱚ ᱠᱳᱱᱳ ᱛᱟᱹᱠᱤᱡ ᱛᱟᱯᱟᱠᱤᱡ ᱫᱚ ᱵᱟᱝ, ᱱᱚᱰᱮ ᱫᱚ ᱠᱟᱹᱭᱡᱟᱹ ᱯᱷᱟᱹᱭᱡᱟᱹ ᱫᱚ ᱵᱟᱝ, ᱥᱩᱞᱩᱠ ᱱᱤᱨᱟᱹᱭ ᱛᱮ ᱟᱞᱮ ᱱᱚᱣᱟ ᱦᱟᱥᱟ ᱞᱮ ᱧᱟᱢ ᱨᱩᱣᱟᱹᱲ ᱠᱮᱫᱟ᱾ ᱮᱵᱚᱝ ᱡᱟᱦᱟᱸᱭ ᱢᱟᱹᱞᱤᱠ ᱜᱚᱯᱟᱞ ᱮ ᱫᱤᱱ ᱟᱫᱮ ᱛᱟᱦᱮᱸᱫ, ᱱᱚᱣᱟ ᱫᱤᱱ ᱦᱤᱞᱳᱜ ᱠᱤᱱᱛᱩ ᱟᱢ ᱡᱟᱭᱜᱟ ᱟᱲᱟᱜ ᱦᱩᱭᱩᱜ ᱛᱟᱢᱟ, ᱢᱮᱱᱠᱷᱟᱱ ᱟᱫᱚ ᱡᱩᱫᱤ ᱵᱟᱢ ᱟᱲᱟᱜ ᱞᱮᱠᱷᱟᱱ ᱟᱞᱮ ᱠᱤᱱᱛᱩ ᱞᱮ ᱚᱪᱚᱜ ᱢᱮᱭᱟ᱾ ᱱᱚᱜᱼᱚ ᱱᱚᱝᱠᱟ ᱠᱟᱛᱮ ᱟᱞᱮ ᱫᱤᱱ ᱞᱮ ᱮᱢᱟᱫᱮ ᱛᱟᱦᱮᱸᱫ᱾ ᱚᱱᱟ ᱫᱤᱱ ᱨᱮ ᱵᱟᱝ ᱩᱱᱤ, ᱢᱟᱱᱮ, ᱩᱰᱩᱝ ᱠᱷᱟᱹᱛᱤᱨ ᱟᱞᱮ ᱞᱮ ᱩᱱᱤ ᱫᱚᱞᱮ ᱟᱡ ᱜᱮᱞᱮ ᱩᱰᱩᱝ ᱦᱚᱪᱚ ᱠᱮᱫᱟ, ᱩᱰᱩᱝ ᱛᱟᱢ᱾ ᱱᱚᱝᱠᱟ ᱠᱟᱛᱮ ᱛᱮᱦᱮᱧᱟᱜ ᱠᱟᱹᱢᱤ ᱞᱮ ᱥᱤᱜᱤᱞ ᱠᱮᱫᱟ᱾ ᱫᱟᱨᱟᱭ ᱠᱟᱱ ᱫᱤᱱ ᱨᱮ ᱟᱞᱮᱭᱟᱜ ᱱᱚᱣᱟ ᱨᱟᱭᱯᱩᱨ ᱢᱩᱞᱩᱠ ᱨᱮ ᱟᱨᱚ ᱡᱟᱦᱟᱸ ᱮᱴᱟᱜ ᱮᱴᱟᱜ ᱡᱤᱱᱤᱥ ᱠᱚ, ᱚᱨᱛᱷᱟᱛ ᱟᱵᱚᱨᱮᱱ ᱡᱟᱦᱟᱸᱭ ᱠᱚ ᱟᱹᱫᱤᱵᱟᱹᱥᱤ ᱜᱟᱛᱟᱠ ᱨᱮᱱ ᱡᱟᱦᱟᱸᱭ ᱠᱚ ᱦᱟᱥᱟ ᱩᱪᱷᱟᱹᱲᱚᱜ ᱠᱟᱱ ᱛᱟᱠᱚᱣᱟ, ᱱᱚᱣᱟ ᱞᱟᱹᱜᱤᱫ ᱛᱮ ᱟᱞᱮ ᱫᱚ ᱢᱮᱫ ᱞᱩᱛᱩᱨ ᱨᱮ ᱱᱤᱛᱚᱜ ᱢᱮᱱᱟᱜ ᱛᱟᱞᱮ ᱜᱮ᱾ ᱛᱟᱞᱟ ᱠᱟᱱᱫᱤ ᱱᱚᱣᱟ ᱠᱚ ᱞᱮ ᱢᱮᱫ ᱞᱩᱛᱩᱨᱚᱜᱼᱟ, ᱡᱟᱛᱮ ᱟᱵᱚ ᱟᱹᱫᱤᱵᱟᱹᱥᱤ ᱠᱚ ᱟᱵᱚ ᱦᱟᱥᱟ ᱡᱩᱢᱤ ᱠᱷᱚᱱ ᱟᱞᱚ ᱠᱚ ᱩᱪᱪᱷᱮᱫ ᱫᱟᱲᱮᱭᱟᱜ ᱢᱟ, ᱡᱟᱛᱮ ᱟᱵᱚᱨᱮᱱ ᱱᱩᱠᱩ ᱥᱟᱱᱛᱟᱲ ᱥᱮ ᱠᱷᱮᱨᱣᱟᱲ ᱨᱮᱱ ᱡᱟᱦᱟᱸᱭ ᱠᱚ ᱟᱵᱚᱨᱮᱱ ᱵᱷᱟᱹᱭ ᱵᱚᱭᱦᱟ ᱠᱚ ᱢᱮᱱᱟᱜ ᱠᱚᱣᱟ, ᱱᱩᱠᱩ ᱡᱟᱛᱮ ᱡᱩᱢᱤᱫ ᱠᱟᱛᱮ ᱱᱚᱣᱟ ᱟᱵᱚ ᱦᱟᱥᱟ ᱵᱚᱱ ᱧᱟᱢ ᱨᱩᱣᱟᱹᱲ ᱢᱟ᱾ ᱱᱚᱣᱟ ᱠᱷᱟᱹᱛᱤᱨ ᱟᱵᱚᱨᱮᱱ ᱥᱟᱱᱟᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ, ᱟᱵᱚᱨᱮᱱ ᱢᱩᱱᱰᱟᱹ ᱥᱚᱢᱟᱡᱽ ᱢᱚᱦᱚᱞ ᱨᱮᱱ ᱥᱟᱱᱟᱢ ᱯᱟᱨᱜᱟᱱᱟ ᱵᱟᱵᱟ ᱛᱟᱠᱚ, ᱟᱵᱚᱨᱮᱱ ᱡᱩᱣᱟᱹᱱ ᱠᱚ, ᱥᱩᱵᱩᱫᱷᱤᱭᱟᱹ ᱠᱚ, ᱜᱟᱹᱠᱷᱩᱲᱤᱭᱟᱹ ᱠᱚ, ᱥᱟᱱᱟᱢ ᱠᱚ ᱢᱤᱫ ᱴᱷᱟᱶ ᱨᱮ ᱨᱚᱯᱚᱲ ᱜᱚᱴᱟ ᱠᱟᱛᱮ ᱟᱞᱮ ᱛᱮᱦᱮᱧ ᱱᱚᱣᱟ ᱦᱟᱥᱟ ᱞᱮ ᱧᱟᱢ ᱨᱩᱣᱟᱹᱲ ᱦᱚᱪᱚ ᱠᱮᱫᱮᱭᱟ ᱮᱵᱚᱝ ᱧᱟᱢ ᱠᱮᱫᱟ᱾ ᱱᱚᱣᱟᱛᱮ ᱤᱧ ᱥᱟᱱᱟᱢ ᱯᱟᱨᱜᱟᱱᱟ ᱵᱟᱵᱟ ᱛᱟᱠᱚ, ᱟᱵᱚᱨᱮᱱ ᱪᱮᱛᱟᱱ ᱞᱮᱵᱮᱞ ᱜᱚᱢᱠᱮ ᱛᱟᱠᱚ, ᱥᱟᱱᱟᱢ ᱜᱮ ᱤᱧ ᱯᱟᱦᱴᱟ ᱠᱷᱚᱱ ᱥᱟᱨᱦᱟᱣ ᱪᱟᱞ ᱠᱟᱛᱮ ᱤᱧᱟᱹᱜ ᱠᱷᱟᱴᱚ ᱢᱟᱪᱷᱟ ᱠᱟᱛᱷᱟ ᱫᱚ ᱱᱚᱰᱮ ᱜᱤᱧ ᱢᱩᱪᱟᱹᱫ ᱠᱟᱜᱼᱟ᱾ ᱢᱟ ᱮᱱᱠᱷᱟᱱ᱾ ᱟᱪᱪᱷᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱟᱹᱫᱤᱵᱟᱹᱥᱤ ᱵᱷᱩᱢᱤᱡᱽ ᱥᱚᱢᱟᱡᱽ ᱡᱤᱛᱠᱟᱹᱨ᱾ ᱡᱤᱛᱠᱟᱹᱨ᱾ ᱵᱷᱟᱨᱚᱛᱤᱭᱚ ᱟᱹᱫᱤᱵᱟᱹᱥᱤ ᱵᱷᱩᱢᱤᱡᱽ ᱥᱚᱢᱟᱡᱽ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱹᱫᱤᱵᱟᱹᱥᱤ ᱮᱠᱚᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱮᱠᱚᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱚᱢᱤ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱹᱫᱤᱵᱟᱹᱥᱤদের জমির উপর জবরদখলকারীরা সাবধান, হুঁশিয়ার। হুঁশিয়ার, হুঁশিয়ার। আদিবাসীদের উপর অন্যায় অত্যাচারকারীরা সাবধান, হুঁশিয়ার। হুঁশিয়ার, হুঁশিয়ার। আদিবাসীদের জায়গা জমি জোরপূর্বক দখল করা যায় না, যাবে না। যায় না, যাবে না। আদিবাসীদের জায়গা জমি জোরপূর্বক দখল করা যায় না, যাবে না। যায় না, যাবে না। আদিবাসী জিন্দাবাদ, জিন্দাবাদ। ভারত জাকাত মাঝি পারগানা মহল জিতকার। জিতকার, জিতকার। ᱟᱹᱫᱤᱢ ᱵᱷᱟᱨᱚᱛᱤᱭᱚ ᱵᱷᱩᱢᱤᱡᱽ ᱥᱚᱢᱟᱡᱽ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟ ᱛᱟᱦᱞᱮ ᱛᱮᱦᱮᱧ ᱞᱮᱠᱟ ᱫᱚ ᱥᱟᱱᱟᱢ ᱠᱚᱜᱮ ᱡᱚᱦᱟᱨ, ᱥᱟᱱᱟᱢ ᱠᱚᱜᱮ ᱥᱟᱨᱦᱟᱣ᱾ ᱱᱚᱛᱮ ᱯᱚᱪᱷᱤᱢ ᱵᱟᱝᱞᱟ ᱯᱚᱱᱚᱛ ᱢᱟᱞᱫᱟ ᱡᱮᱞᱟ ᱦᱚᱨᱤᱨᱟᱢᱯᱩᱨ ᱨᱮ ᱯᱟᱨᱚᱢᱮᱱ 18 ᱢᱟᱹᱦᱤᱛ ᱢᱮᱱᱫᱚ ᱦᱚᱞᱟ ᱟᱹᱫᱤᱵᱟᱹᱥᱤ ᱡᱩᱢᱤ ᱨᱩᱠᱷᱤᱭᱟᱹ ᱠᱚᱢᱤᱴᱤ ᱦᱚᱛᱮᱛᱮ ᱢᱤᱫ ᱨᱟᱸᱜᱟᱣᱱᱟ ᱡᱚᱢᱮᱞᱟᱭ ᱠᱚ ᱥᱟᱯᱲᱟᱣ ᱞᱮᱫᱟ᱾ ᱚᱱᱟ ᱥᱟᱶᱛᱮ ᱦᱚᱨᱤᱨᱟᱢᱯᱩᱨ ᱛᱷᱟᱱᱟ ᱯᱩᱞᱤᱥᱟᱜ ᱦᱮᱸ ᱦᱩᱞᱚᱜ ᱛᱟᱦᱮᱱ ᱨᱮᱭᱟᱜ ᱯᱨᱚᱛᱤᱵᱟᱫ ᱞᱮᱠᱟᱛᱮ ᱮᱥᱰᱤᱳ ᱴᱷᱮᱱ ᱰᱮᱯᱩᱴᱮᱥᱚᱱ ᱠᱚ ᱮᱢ ᱟᱠᱟᱫᱟ᱾ ᱠᱷᱚᱵᱚᱨ ᱨᱮ ᱵᱟᱰᱟᱭ ᱠᱟᱱᱟ, ᱚᱱᱟ ᱮᱞᱟᱠᱟ ᱨᱮ ᱥᱚᱢᱟᱡᱽ ᱵᱤᱨᱳᱫᱷᱤ ᱠᱚ ᱦᱚᱛᱮᱛᱮ ᱟᱹᱫᱤᱵᱟᱹᱥᱤᱭᱟᱜ ᱡᱩᱢᱤ ᱮᱲᱮ ᱵᱷᱩᱲᱩᱡ ᱨᱮᱭᱟᱜ ᱠᱟᱹᱢᱤ ᱫᱚ ᱟᱹᱰᱤ ᱯᱟᱹᱦᱤᱞ ᱠᱷᱚᱱᱟᱜ ᱜᱮ ᱦᱩᱭ ᱦᱤᱡᱩᱜ ᱠᱟᱱᱟ᱾ ᱛᱚᱵᱮ ᱱᱮᱛᱟᱨ ᱫᱚ ᱟᱨᱦᱚᱸ ᱡᱟᱹᱥᱛᱤ ᱜᱮ ᱦᱩᱭᱩᱜ ᱠᱟᱱᱟ᱾ ᱡᱟᱦᱟᱱᱟᱜ ᱮᱢ ᱯᱨᱚᱛᱤᱵᱟᱫ ᱞᱮᱠᱷᱟᱱ ᱚᱲᱟᱜ ᱰᱤᱸᱰᱟᱹ ᱨᱟᱹᱯᱩᱫ ᱜᱤᱰᱤ ᱥᱟᱶᱛᱮ ᱞᱩᱴᱯᱟᱴ ᱟᱨ ᱰᱤᱸᱰᱟ ᱪᱷᱟᱲᱟ ᱦᱚᱸ ᱦᱩᱭᱩᱜ ᱛᱟᱢᱟ᱾ ᱚᱱᱟ ᱨᱮᱭᱟᱜ ᱯᱨᱚᱛᱤᱵᱟᱫ ᱟᱠᱷᱲᱟ ᱜᱮᱠᱚ ᱥᱟᱯᱲᱟᱣ ᱞᱮᱫᱟ ᱚᱱᱟ ᱮᱞᱟᱠᱟ ᱨᱮᱱ ᱦᱚᱲ ᱠᱚ᱾ ᱛᱚ ᱛᱤᱦᱤᱧ ᱱᱚᱰᱮ ᱵᱚᱱ ᱡᱟᱣᱨᱟ ᱟᱠᱟᱱ, ᱛᱤᱦᱤᱧ ᱟᱵᱚ ᱵᱩᱡᱷᱟᱹᱣ ᱦᱩᱭᱩᱜ ᱛᱟᱵᱚᱱᱟ, ᱛᱤᱦᱤᱧ ᱟᱵᱚ ᱪᱮᱛᱟᱱ ᱡᱮ ᱱᱚᱜᱼᱚᱭ ᱱᱟᱱᱟᱱ ᱥᱚᱲᱡᱚᱱᱛᱨᱚ ᱦᱩᱭᱩᱜ ᱠᱟᱱ, ᱱᱤᱭᱟᱹ ᱥᱚᱲᱡᱚᱱᱛᱨᱚ ᱨᱮᱭᱟᱜ ᱟᱭᱢᱟ ᱨᱚᱠᱚᱢ ᱠᱟᱨᱚᱱ ᱢᱮᱱᱟᱜᱼᱟ, ᱠᱟᱨᱚᱱ ᱵᱟᱵᱚᱱ ᱵᱩᱡᱽ ᱠᱟᱜᱼᱟ᱾ ᱠᱟᱨᱚᱱ ᱛᱤᱦᱤᱧ ᱵᱤᱵᱷᱤᱱᱱᱚ ᱯᱚᱞᱤᱴᱤᱠᱟᱞ ᱱᱮᱛᱨᱤᱛᱵ ᱫᱟᱨᱟ ᱨᱟᱡᱽᱱᱤᱛᱤ ᱟᱵᱚ ᱪᱚᱠᱠᱚᱨ ᱨᱮᱠᱚ ᱵᱚᱞᱚ ᱟᱠᱟᱫ ᱵᱚᱱᱟ᱾ ᱱᱤᱭᱟᱹ ᱨᱟᱡᱽᱱᱤᱛᱤ ᱫᱟᱨᱟ ᱛᱮ ᱟᱵᱚ ᱠᱚ ᱵᱮᱵᱚᱦᱟᱨᱮᱫ ᱵᱚᱱᱟ ᱠᱷᱟᱹᱞᱤ ᱦᱟᱹᱠᱩ ᱦᱟᱹᱠᱩ ᱨᱚᱴᱮ᱾ 70-72 ᱥᱟᱞ ᱠᱷᱚᱱᱟᱜ ᱵᱚᱱ ᱧᱮᱞ ᱟᱹᱜᱩᱭᱮᱫᱟ, ᱟᱵᱚ ᱥᱟᱶᱛᱮ ᱠᱚ ᱠᱷᱮᱞᱳᱰ ᱠᱟᱱᱟ ᱡᱮ ᱦᱟᱹᱠᱩ ᱦᱟᱹᱠᱩ ᱨᱚᱴᱮ᱾ ᱛᱟᱦᱚᱞᱮ ᱵᱟᱵᱚᱱ ᱵᱩᱡᱽ ᱠᱟᱜᱼᱟ, ᱛᱮᱦᱮᱧ ᱥᱟᱨᱛᱷᱚ ᱞᱟᱹᱜᱤᱫ ᱠᱤᱪᱷᱩ ᱫᱟᱞᱟᱞ ᱢᱮᱱᱟᱜ ᱠᱚᱣᱟ ᱥᱚᱢᱟᱡᱽ ᱨᱮ᱾ ᱛᱚ ᱛᱮᱦᱮᱧ ᱥᱚᱢᱟᱡᱽ ᱥᱟᱨᱛᱷᱚ ᱞᱟᱹᱜᱤᱫ ᱛᱮ ᱛᱮᱦᱮᱧ ᱥᱚᱢᱟᱡᱽ ᱠᱚ ᱟᱹᱠᱷᱨᱤᱧ ᱪᱟᱵᱟᱭᱮᱫᱟ᱾ ᱥᱚᱢᱟᱡᱽ ᱠᱚ ᱟᱹᱠᱷᱨᱤᱧ ᱪᱟᱵᱟᱭᱮᱫ ᱠᱟᱨᱚᱱ ᱛᱮ ᱛᱮᱦᱮᱧ ᱥᱚᱢᱟᱡᱽ ᱨᱮ ᱱᱚᱣᱟ ᱥᱚᱢᱚᱥᱥᱟ ᱦᱩᱭᱩᱜ ᱠᱟᱱ᱾ ᱛᱚ ᱱᱤᱭᱟᱹ ᱥᱚᱢᱚᱥᱥᱟ ᱨᱮ ᱱᱤᱭᱟᱹ ᱛᱮᱦᱮᱧ ᱱᱚᱜᱼᱚᱭ ᱥᱨᱤᱥᱴᱤ ᱟᱠᱟᱱ᱾ ᱛᱟᱦᱚᱞᱮ ᱚᱱᱟ ᱥᱚᱢᱚᱭ ᱨᱮ ᱟᱵᱚ ᱟᱱᱫᱳᱞᱚᱱ ᱠᱚᱨᱟᱣ ᱦᱩᱭᱩᱜ ᱛᱟᱵᱚᱱᱟ, ᱵᱩᱡᱷᱟᱹᱣ ᱦᱩᱭᱩᱜ ᱛᱟᱵᱚᱱᱟ᱾ ᱥᱚᱢᱚᱥᱥᱟ ᱠᱷᱟᱹᱞᱤ ᱥᱚᱢᱚᱥᱥᱟ ᱪᱮᱛᱟᱱ ᱪᱟᱞᱟᱣ ᱞᱮᱱᱠᱷᱟᱱ ᱫᱚ ᱵᱟᱝ ᱦᱩᱭᱩᱜᱼᱟ᱾ ᱠᱟᱨᱚᱱ ᱪᱮᱫ ᱠᱟᱱᱟ, ᱠᱟᱨᱚᱱ ᱥᱮᱸᱫᱽᱨᱟ ᱦᱩᱭᱩᱜ ᱛᱟᱵᱚᱱᱟ᱾ ᱛᱚ ᱛᱮᱦᱮᱧ ᱟᱵᱚᱣᱟᱜ ᱡᱮ ᱛᱟᱦᱮᱸ ᱠᱟᱱ, ᱟᱵᱚ ᱥᱚᱝᱵᱤᱫᱷᱟᱱ ᱨᱮ ᱚᱠᱟ ᱟᱨᱴᱤᱠᱮᱞ 244 ᱫᱷᱟᱨᱟ 1 ᱟᱨ 2 ᱨᱮ ᱛᱟᱦᱮᱸ ᱠᱟᱱ, ᱯᱚᱧᱪᱚᱢ ᱥᱤᱰᱩᱞ ᱟᱨ ᱥᱚᱥᱛᱚ ᱥᱤᱰᱩᱞ, ᱯᱚᱧᱪᱚᱢ ᱥᱤᱰᱩᱞ ᱟᱨ ᱥᱚᱥᱛᱚ ᱥᱤᱰᱩᱞ ᱨᱮ ᱛᱟᱦᱮᱸ ᱠᱟᱱ ᱥᱟᱥᱚᱱ ᱯᱨᱚᱥᱟᱥᱚᱱ ᱨᱮᱭᱟᱜ ᱚᱫᱷᱤᱠᱟᱨ ᱟᱨ ᱢᱟᱞᱠᱟᱱᱟ ᱨᱮᱭᱟᱜ ᱚᱫᱷᱤᱠᱟᱨ, ᱛᱟ ᱛᱮᱦᱮᱧ ᱟᱵᱚ ᱥᱟᱥᱚᱱ ᱯᱨᱚᱥᱟᱥᱚᱱ ᱛᱮᱦᱮᱧ ᱟᱵᱚ ᱛᱤᱨᱮ ᱵᱟᱹᱱᱩᱜᱼᱟ᱾ ᱚᱠᱟᱨᱮ ᱡᱚᱞ ᱡᱚᱢᱤ ᱡᱚᱝᱜᱚᱞ ᱟᱵᱚ ᱯᱷᱟᱱᱰᱟᱢᱮᱱᱴᱟᱞ ᱨᱟᱭᱤᱴᱥ ᱛᱟᱦᱮᱸ ᱠᱟᱱ, ᱛᱮᱦᱮᱧ ᱯᱷᱟᱱᱰᱟᱢᱮᱱᱴᱟᱞ ᱨᱟᱭᱤᱴᱥ ᱠᱷᱚᱱ ᱟᱵᱚ ᱵᱚᱱ ᱵᱮᱫᱚᱠᱷᱚᱞ ᱠᱟᱱᱟ, ᱠᱟᱨᱚᱱ ᱟᱵᱚ ᱴᱷᱮᱱ ᱫᱚ ᱡᱟᱱᱠᱟᱨᱤ ᱵᱟᱹᱱᱩᱜᱼᱟ᱾ ᱚᱠᱟ ᱟᱹᱫᱤᱵᱟᱹᱥᱤ ᱮᱞᱟᱠᱟ ᱨᱮ ᱟᱹᱫᱤᱵᱟᱹᱥᱤ ᱵᱚᱱ ᱛᱟᱦᱮᱱᱟ, ᱟᱹᱫᱤᱵᱟᱹᱥᱤ ᱥᱟᱭᱚᱛᱛᱚ ᱥᱟᱥᱚᱱ ᱚᱸᱰᱮ ᱛᱟᱦᱮᱱᱟ, ᱥᱟᱭᱚᱛᱛᱚ ᱥᱟᱥᱚᱱ ᱨᱮ ᱟᱹᱫᱤᱵᱟᱹᱥᱤ ᱠᱚᱠᱚ ᱥᱟᱥᱚᱱ ᱯᱨᱚᱥᱟᱥᱚᱱ ᱠᱚ ᱪᱟᱞᱟᱣᱟ᱾ ᱛᱚ ᱢᱮᱱᱠᱷᱟᱱ ᱛᱤᱦᱤᱧ ᱟᱵᱚᱣᱟᱜ ᱥᱚᱢᱟᱡᱽ ᱨᱮᱭᱟᱜ ᱪᱮᱫ ᱠᱟᱱ, ᱚᱠᱟᱴᱟᱜ ᱠᱟᱱ ᱛᱟᱵᱚᱱ ᱥᱟᱭᱚᱛᱛᱚ ᱥᱟᱥᱚᱱ ᱨᱮᱭᱟᱜ ᱢᱟᱱᱮ, ᱚᱠᱟᱴᱟᱜ ᱟᱵᱚᱣᱟᱜ ᱯᱷᱟᱱᱰᱟᱢᱮᱱᱴᱟᱞ ᱨᱟᱭᱤᱴᱥ, ᱛᱤᱦᱤᱧ ᱵᱟᱝᱵᱚᱱ ᱵᱩᱡᱷᱟᱹᱣ ᱟᱠᱟᱫ ᱛᱮ, ᱛᱤᱦᱤᱧ ᱟᱵᱚ ᱡᱮ ᱚᱠᱟᱴᱟᱜ ᱛᱤᱦᱤᱧ ᱱᱟᱭᱯᱟᱞᱤᱠᱟ ᱠᱟᱱ, ᱡᱮ ᱟᱵᱚ ᱥᱚᱝᱵᱤᱫᱷᱟᱱ ᱵᱟᱭᱨᱮ ᱨᱮ ᱚᱸᱰᱮ ᱛᱤᱦᱤᱧ ন্যায় ᱞᱟᱹᱜᱤᱫ ᱛᱮᱵᱚᱱ ᱦᱮᱡ ᱟᱠᱟᱱᱟ᱾ তো আমরা বলতে চাই, আমাদের স্বায়ত্ত শাসন আছে, আমাদের মানুষে জানে না, তবু আমরা এই পুলিশ প্রশাসনকে, আমরা প্রশাসনকে আমরা আজকে আমরা দ্বারস্থ হয়েছি। এর কারণ হচ্ছে যে আমাদের মানুষ, সাধারণ মানুষ, আনপড় মানুষ, যারা পড়ালেখা জানে না, তারা খুব সহজ সরল মানুষ, তারা পুলিশ প্রশাসনকে সরকার মনে করে। পুলিশ প্রশাসনকে, ডিএম এসপি কে সরকার মনে করে এবং সাধারণ মানুষ এই প্রশাসনকে নিজের সরকার মনে করে এবং সরকার মনে করার পর তাদের কাছে দ্বারস্থ হয়। তো আমরা পুলিশ প্রশাসনের সাথে, ডিএম এসপির সাথে আমাদের কোনো বিরোধ নেই, আমাদের সাথে আপনাদের কোনো বিরোধ নেই, কারণ সাধারণ মানুষ এখন আপনাদের উপরে ভরসা করে, আপনাদেরকে নিজের মাই বাপ মনে করে। নেতা, মন্ত্রী, এরা তো পরের কথা। আপনাদেরকে নিজের মাই বাপ মনে করে এবং আপনাদের কাছে হক আর অধিকারের আশা রাখে। তো আপনারা যদি সাধারণ মানুষদেরকে হক আর অধিকার যদি না দিতে সমর্থন হন, তাহলে ऐसे प्रशासन को क्या हम चाटेगा? ऐसे प्रशासन को क्या हम चाटेगा? ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾